ᱥᱟᱱᱟᱢ ᱠᱚᱜᱮ ᱦᱟᱭ, ᱟᱨ ᱤᱧᱟᱹᱜ ᱱᱟᱭᱟ ᱵᱞᱚᱜ ᱨᱮ ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱢᱮᱱᱟᱜ ᱯᱮᱭᱟ, ᱟᱨ ᱤᱧ ᱦᱚᱸ ᱴᱷᱤᱠ ᱜᱮ ᱢᱤᱱᱟᱹᱧᱟ, ᱟᱞᱮ ᱯᱩᱨᱟᱹ ᱯᱷᱮᱢᱤᱞᱤ ᱴᱷᱤᱠ ᱜᱮ ᱢᱮᱱᱟᱜ ᱞᱮᱭᱟ᱾ ᱟᱨ ᱛᱮᱦᱮᱧ ᱫᱚ ᱩᱢ ᱵᱟᱲᱟ ᱠᱟᱛᱮ ᱵᱞᱚᱜ ᱠᱚ ᱥᱴᱟᱨᱴ ᱦᱩᱭᱮᱱᱟ, ᱪᱮᱫᱟᱜ ᱥᱮ ᱫᱚᱢᱮ ᱥᱟᱺᱜᱤᱧ ᱞᱩᱜᱽᱲᱤᱡ ᱛᱟᱦᱮᱸ ᱞᱮᱱ ᱛᱤᱧᱟᱹ, ᱟᱨ ᱞᱟᱭᱤᱴ ᱦᱚᱸ ᱯᱩᱨᱟᱹ ᱫᱮᱨᱤ ᱛᱮ ᱦᱮᱡ ᱮᱱᱟ, ᱛᱚ ᱚᱱᱟᱛᱮ ᱜᱚᱛᱷᱟᱣ ᱟᱠᱟᱫ ᱛᱟᱦᱮᱱ, ᱚᱱᱟ ᱠᱚᱜᱮ ᱥᱚᱵᱚᱫ ᱵᱟᱲᱟ ᱠᱟᱛᱮ ᱱᱤᱛᱚᱜ ᱫᱚ ᱫᱟᱠᱟ ᱜᱤᱧ ᱡᱚᱢ ᱞᱮᱜᱮ, ᱩᱥᱠᱮ ᱵᱟᱫᱽ ᱜᱤᱧ ᱛᱟᱥᱮ ᱠᱟᱜᱼᱟ ᱞᱩᱜᱽᱲᱤᱡ ᱠᱚᱫᱚ, ᱪᱮᱫᱟᱜ ᱥᱮ ᱨᱮᱸᱜᱮᱡ ᱦᱩᱭᱱᱟ, ᱴᱟᱭᱤᱢ ᱦᱚᱸ ᱦᱩᱭᱱᱟ ᱥᱮ, ᱚᱱᱟᱛᱮ ᱨᱮᱸᱜᱮᱡ ᱦᱩᱭᱱᱟ᱾ ᱫᱟᱠᱟ ᱠᱚᱧ ᱡᱚᱢ ᱞᱮᱜᱮ, ᱩᱥᱠᱮ ᱵᱟᱫᱽ ᱜᱮ ᱦᱟᱸᱜ ᱤᱧ ᱛᱟᱥᱮ ᱠᱟᱜᱼᱟ ᱞᱩᱜᱽᱲᱤᱡ ᱠᱚᱫᱚ᱾ ᱛᱮᱦᱮᱧ ᱫᱚ ᱯᱩᱨᱟᱹ ᱵᱮᱥᱮ ᱥᱤᱛᱩᱝ ᱠᱟᱫᱟᱭ᱾ ᱵᱟᱦᱨᱮ ᱥᱮᱫ ᱫᱚ ᱦᱟᱞᱠᱟ ᱠᱩᱣᱟᱥᱟ ᱠᱩᱣᱟᱥᱟ ᱜᱮ ᱧᱮᱞᱚᱜ ᱠᱟᱱᱟ ᱱᱤᱛᱚᱜ ᱫᱚ᱾ ᱪᱷᱟᱫᱽ ᱠᱷᱚᱡ ᱯᱩᱨᱟᱹ ᱵᱮᱥᱮ ᱥᱤᱛᱩᱝ ᱧᱮᱞᱚᱜ ᱠᱟᱱᱟ᱾ ᱱᱤᱛᱚᱜ ᱫᱟᱨᱮ ᱠᱚᱛᱮ ᱩᱢᱩᱞᱚᱜ ᱠᱟᱱᱟ ᱥᱮ, ᱚᱱᱟ ᱛᱮᱜᱮ᱾ ᱫᱟᱠᱟ ᱫᱚ ᱥᱟᱱᱟᱢ ᱠᱚᱠᱚ ᱡᱚᱢ ᱠᱮᱫᱟ, ᱠᱷᱟᱹᱞᱤ ᱤᱧ ᱛᱮᱫ ᱵᱟᱹᱠᱤᱧ ᱛᱟᱦᱮᱸ ᱞᱮᱱᱟ᱾ ᱱᱤᱛᱚᱜ ᱤᱧ ᱦᱚᱸᱧ ᱡᱚᱢ ᱠᱮᱫᱟ ᱛᱩᱨᱟᱹᱛ᱾ ᱟᱨᱤᱧ ᱞᱩ ᱡᱚᱝᱚᱜ ᱠᱟᱱᱟ, ᱱᱚᱜᱼᱚ ᱱᱚᱰᱮ ᱞᱩ ᱡᱚᱝ ᱠᱟᱱᱟ᱾ ᱦᱚᱸᱜᱼᱚ ᱱᱤᱱᱟᱹᱜ ᱰᱷᱮᱨ ᱞᱩᱜᱽᱲᱤᱡ ᱢᱮᱱᱟᱜ ᱛᱤᱧᱟᱹ, ᱱᱚᱣᱟ ᱜᱮ ᱪᱷᱟᱫᱽ ᱨᱤᱧ ᱤᱫᱤᱭᱟ᱾ ᱡᱚᱞᱫᱤ ᱡᱚᱞᱫᱤ ᱞᱩᱜᱽᱲᱤᱡ ᱤᱧ ᱛᱟᱥᱮ ᱜᱚᱫ ᱠᱟᱜᱼᱟ ᱪᱷᱟᱫᱽ ᱨᱮ, ᱥᱤᱛᱩᱝ ᱟᱠᱟᱫᱟ ᱯᱩᱨᱟᱹ᱾ ᱜᱚᱴᱟᱧ ᱛᱟᱥᱮ ᱠᱩᱲᱟᱹᱣ ᱠᱮᱫᱟ, ᱚᱱᱟ ᱠᱚᱨᱮ ᱜᱚᱴᱟ ᱛᱟᱥᱮ ᱠᱩᱲᱟᱹᱣ ᱠᱮᱫᱟᱹᱧ᱾ ᱚᱱᱛᱮ ᱨᱮ ᱡᱩᱛᱟᱹᱧ ᱤᱭᱟᱹ, ᱯᱩᱨᱟᱹᱭ ᱦᱚᱭ ᱫᱟᱭ ᱮᱠᱫᱚᱢ᱾ ᱵᱮᱥᱛᱮ ᱨᱤᱢᱤᱞ ᱠᱚ ᱵᱟᱝ ᱥᱟᱯᱷᱟ ᱟᱠᱟᱱᱟ ᱥᱮ, ᱚᱱᱟ ᱠᱷᱟᱹᱛᱤᱨ ᱛᱮᱜᱮ᱾ ᱪᱟᱞᱟᱜ ᱠᱟᱹᱱᱟᱹᱧ ᱨᱟᱪᱟᱨ ᱱᱤᱛᱚᱜ ᱫᱚ᱾ ᱱᱚᱛᱮ ᱨᱮ ᱣᱟᱥᱤᱝ ᱢᱮᱥᱤᱱ ᱢᱮᱱᱟᱜᱼᱟ, ᱟᱨ ᱵᱟᱞᱮ ᱤᱭᱩᱡᱽ ᱦᱟᱛᱟᱲ ᱮᱫᱟ᱾ ᱵᱟᱛᱷᱨᱩᱢ ᱵᱟᱹᱱᱩᱜᱼᱟ ᱥᱮ, ᱵᱟᱛᱷᱨᱩᱢ ᱩᱢᱩᱜ ᱵᱟᱛᱷᱨᱩᱢ ᱠᱚᱞᱮ ᱵᱮᱱᱟᱣ, ᱩᱢᱩᱜ ᱵᱟᱛᱷᱨᱩᱢ ᱠᱚᱞᱮ ᱵᱮᱱᱟᱣ ᱞᱟᱹᱜᱤᱫ, ᱩᱥᱠᱮ ᱵᱟᱫᱽ ᱱᱚᱣᱟ ᱫᱚ ᱚᱸᱰᱮ ᱜᱮ ᱫᱚᱦᱚ ᱠᱟᱜᱼᱟ ᱦᱟᱸᱜ᱾ ᱟᱨ ᱠᱩᱪ ᱫᱤᱱ ᱫᱚᱞᱮ ᱤᱭᱩᱡᱽ ᱞᱮᱫ ᱜᱮᱭᱟ, ᱩᱥᱠᱮ ᱵᱟᱫᱽ ᱫᱚ ᱵᱟᱞᱮ ᱤᱭᱩᱡᱽ ᱵᱟᱲᱟ ᱟᱠᱟᱫᱟ᱾ ᱢᱚᱠᱚᱭ ᱢᱚᱠᱚᱭ ᱵᱩᱡᱷᱟᱹᱜ ᱠᱟᱱᱟ ᱛᱮᱦᱮᱧ᱾ ᱦᱮᱡ ᱠᱟᱛᱮᱫ ᱫᱚ ᱴᱷᱤᱠ ᱵᱟᱝ ᱵᱩᱡᱷᱟᱹᱜᱼᱟ ᱮᱠᱫᱚᱢ ᱚᱲᱟᱜ ᱠᱷᱚᱡ᱾ ᱪᱮᱫ ᱞᱮᱠᱟᱢ ᱵᱩᱡᱷᱟᱹᱣᱟ ᱦᱳᱥᱴᱮᱞ ᱨᱤᱧ ᱦᱮᱡ ᱮᱱ ᱞᱮᱠᱟ᱾ ᱦᱳᱥᱴᱮᱞ ᱨᱤᱧ ᱛᱟᱦᱮᱱ ᱠᱟᱱ ᱛᱟᱦᱮᱱᱟ ᱥᱮ, ᱛᱚ ᱚᱱᱠᱟ ᱜᱤᱧ ᱵᱩᱡᱷᱟᱹᱣᱮᱫ ᱛᱟᱦᱮᱱᱟ ᱛᱷᱚᱲᱟ ᱜᱟᱱ᱾ ᱚᱲᱟᱜ ᱠᱷᱚᱱ, ᱚᱲᱟᱜ ᱨᱮ ᱛᱟᱦᱮᱸ ᱦᱮᱣᱟ ᱦᱮᱣᱟ ᱛᱮ ᱯᱷᱤᱨ ᱦᱳᱥᱴᱮᱞ ᱤᱧ ᱪᱟᱞᱟᱜ ᱠᱟᱱ ᱛᱟᱦᱮᱱᱟ ᱥᱮ, ᱛᱚ ᱮᱠᱫᱚᱢ ᱯᱩᱨᱟᱹ ᱢᱚᱠᱚᱭ ᱢᱚᱠᱚᱭ, ᱮᱠᱫᱚᱢ ᱢᱤᱫ ᱵᱟᱨ ᱫᱤᱱ ᱫᱚ ᱮᱠᱫᱚᱢ ᱴᱷᱤᱠ ᱜᱮ ᱵᱟᱝ ᱵᱩᱡᱷᱟᱹᱜ᱾ ᱥᱟᱠᱟᱨ ᱠᱟᱸᱫᱟ ᱛᱮᱦᱮᱧ ᱞᱮ ᱵᱟᱯᱷᱟᱣ ᱟᱠᱟᱫ ᱛᱟᱦᱮᱱᱟ, ᱚᱱᱟᱜᱮ ᱱᱤᱛᱚᱜ ᱤᱧ ᱡᱚᱢᱟ᱾ ᱥᱟᱠᱟᱨ ᱠᱟᱸᱫᱟ᱾ ᱠᱟᱞᱤ ᱢᱮᱞᱟ ᱨᱮ ᱟᱞᱮᱭᱟᱜ ᱱᱚᱰᱮ ᱢᱮᱞᱟ ᱴᱟᱺᱰᱤ ᱨᱮ ᱢᱮᱞᱟ ᱞᱟᱜᱟᱜ ᱠᱟᱱᱟ ᱱᱚᱣᱟ ᱫᱤᱯᱟᱵᱚᱞᱤ ᱨᱮ, ᱚᱸᱰᱮ ᱜᱮ ᱥᱟᱠᱟᱨ ᱠᱟᱸᱫᱟ ᱠᱚ ᱢᱮᱞᱟ ᱢᱮᱛᱟᱜᱼᱟ, ᱥᱟᱠᱟᱨ ᱠᱟᱸᱫᱟ ᱢᱮᱞᱟ᱾ ᱚᱸᱰᱮ ᱜᱤᱧ ᱦᱟᱛᱟᱣ ᱞᱮᱫᱟ ᱱᱚᱣᱟ ᱥᱟᱠᱟᱨ ᱠᱟᱸᱫᱟ᱾ ᱫᱚᱦᱚ ᱫᱚᱦᱚ ᱵᱟᱹᱲᱤᱡᱚᱜ ᱜᱮᱭᱟ, ᱚᱱᱟᱛᱤᱧ ᱵᱟᱯᱷᱟᱣ ᱠᱟᱫᱟ᱾ ᱫᱩᱲᱩᱵ ᱫᱩᱲᱩᱵ ᱵᱚᱦᱩᱛ ᱟᱥᱠᱮᱛ ᱵᱩᱡᱷᱟᱹᱜ ᱠᱟᱱᱟ, ᱢᱤᱫ ᱠᱟᱹᱴᱤᱡ ᱱᱚᱰᱮ ᱥᱳᱯᱷᱟ ᱨᱮᱜᱤᱧ ᱡᱟᱹᱯᱤᱫᱟ᱾ ᱯᱷᱤᱨ ᱫᱚᱠᱟᱱ ᱦᱟᱸᱜ ᱮ ᱦᱚᱦᱚᱭᱤᱧᱟ ᱦᱟᱸᱜ 12-1 ᱵᱟᱡᱮ ᱛᱮ, ᱚᱱᱟᱛᱮ 1-2 ᱜᱷᱚᱱᱴᱟ ᱛᱷᱚᱲᱟ ᱜᱟᱱᱤᱧ ᱟᱨᱟᱢᱟ ᱱᱚᱰᱮ, ᱡᱟᱹᱯᱤᱫ ᱢᱳᱵᱟᱭᱤᱞ ᱧᱮᱞ ᱧᱮᱞ᱾ A few moments later. ᱱᱤᱛᱚᱜ ᱜᱮ ᱡᱟᱹᱯᱤᱫ ᱵᱮᱨᱮᱫ ᱮᱱᱟᱹᱧ ᱟᱨ ᱵᱟᱹᱧ ᱵᱮᱨᱮᱫ ᱠᱚᱜ ᱠᱮᱭᱟ᱾ ᱯᱷᱳᱱ ᱟᱹᱫᱤᱧᱟ ᱫᱚᱠᱟᱱ ᱠᱷᱚᱱ, "ᱦᱤᱡᱩᱜ ᱢᱮ ᱫᱚᱠᱟᱱ᱾" ᱪᱟᱞᱟᱜ ᱤᱧ ᱫᱚᱠᱟᱱ ᱢᱤᱫ ᱠᱟᱹᱴᱤᱡ, ᱢᱤᱫ ᱠᱟᱹᱴᱤᱡ ᱫᱚ ᱵᱟᱝ, ᱱᱤᱛᱚᱜ ᱫᱚ ᱥᱤᱫᱷᱟ ᱟᱹᱭᱩᱵ ᱩᱛᱟᱹᱨᱤᱧ ᱦᱤᱡᱩᱜᱼᱟ᱾ ᱱᱤᱛᱚᱜ ᱟᱨ ᱢᱤᱫᱴᱮᱡ ᱫᱚᱠᱟᱱ ᱡᱷᱤᱡ ᱨᱮᱭᱟᱜ ᱠᱟᱱᱟ ᱥᱮ, ᱮᱠᱞᱟ ᱛᱮ ᱵᱟᱭ ᱫᱟᱲᱮᱭᱟᱜᱼᱟ, ᱚᱱᱟ ᱪᱚᱞᱛᱮ ᱜᱮ᱾ ᱱᱤᱛᱚᱜ ᱚᱱᱟ ᱵᱟᱲᱟᱭ ᱤᱧ ᱪᱟᱞᱟᱜᱼᱟ᱾ ᱫᱚᱠᱟᱱᱤᱧ ᱛᱤᱭᱳᱜ ᱮᱫᱟ᱾ ᱪᱮᱫ ᱠᱟᱢ ᱠᱟᱱᱟ ᱞᱟᱹᱭ ᱢᱮ ᱱᱤᱛᱚᱜ? ᱠᱟᱢ ᱢᱮᱱᱟᱜᱼᱟ, ᱛᱚ ᱱᱚᱰᱮ ᱵᱟᱹᱧ ᱡᱩᱛ ᱦᱚᱪᱚᱭᱮᱫᱟ ᱤᱧ ᱦᱚᱸ᱾ ᱵᱞᱚᱜᱤᱝ ᱨᱮ ᱵᱚᱦᱩᱛ ᱯᱨᱚᱵᱞᱮᱢ ᱦᱮᱡ ᱟᱹᱧ ᱠᱟᱱᱟ, ᱵᱚᱦᱩᱛ ᱥᱯᱤᱰ ᱠᱚᱯᱤᱨᱟᱭᱤᱴ ᱯᱟᱲᱟᱣ ᱟᱹᱧ ᱠᱟᱱᱟ᱾ ᱩᱱᱤ ᱜᱮ, ᱱᱩᱭ ᱜᱮ ᱮᱰᱤᱴᱤᱝ ᱟᱹᱱᱤᱡ ᱠᱟᱱᱟ, ᱵᱟᱠᱷᱟᱡ ᱤᱧ ᱫᱚ ᱠᱷᱟᱹᱞᱤ ᱥᱮᱴ ᱠᱟᱛᱟᱭ ᱠᱟᱱᱟ᱾ ᱛᱟᱹᱨᱤᱠᱟ ᱦᱚᱸ ᱵᱟᱹᱧ ᱵᱟᱲᱟᱭ ᱦᱚᱪᱚᱭᱮᱫᱟ ᱠᱮᱢᱮᱨᱟ ᱥᱟᱵ᱾ ᱵᱟᱲᱟᱭ ᱫᱚᱢ ᱠᱷᱟᱡ ᱟᱹᱣᱲᱤ ᱫᱚ ᱟᱞᱚᱢ ᱨᱚᱲᱟ, ᱡᱮ ᱞᱟᱹᱭᱟᱭ ᱢᱮ ᱠᱤ ᱚᱠᱟ ᱴᱷᱮᱡ ᱪᱤᱠᱟᱹᱜ ᱠᱟᱱ ᱛᱟᱭᱟ᱾ ᱚᱱᱟᱛᱮ ᱦᱮᱣᱟ ᱠᱟᱹᱧ ᱢᱮ, ᱚᱱᱟᱛᱤᱧ ᱦᱮᱡ ᱟᱠᱟᱱᱟ᱾ ᱴᱷᱤᱠ᱾ ᱟᱫᱚ ᱟᱵᱮᱱ ᱫᱚ ᱥᱤᱱᱤᱭᱟᱨ ᱜᱮᱭᱟ ᱵᱮᱱ ᱥᱮ ᱤᱧ ᱠᱷᱚᱱ ᱫᱚ? ᱡᱟᱦᱟᱸ ᱴᱷᱟᱜ ᱞᱤᱧ ᱵᱟᱲᱟᱭᱟ ᱚᱱᱟ ᱫᱚ ᱡᱟᱹᱨᱩᱲ ᱞᱤᱧ ᱞᱟᱹᱭ ᱟᱢᱟ᱾ ᱴᱷᱤᱠ, ᱜᱚᱲᱚ ᱤᱢᱟᱹᱧ ᱵᱮᱱ, ᱥᱟᱯᱳᱨᱴᱤᱧ ᱵᱮᱱ, ᱛᱟᱠᱤ ᱟᱵᱮᱱ ᱦᱚᱸ, ᱤᱧ ᱨᱮᱱ ᱯᱷᱚᱞᱳᱣᱟᱨᱥ ᱦᱚᱸ ᱟᱵᱮᱱ ᱠᱚ ᱥᱟᱯᱳᱨᱴ ᱵᱮᱱᱟ᱾ ᱴᱷᱤᱠ ᱜᱮᱭᱟ, ᱟᱢᱟᱜ ᱟᱭᱰᱤ ᱤᱧᱟᱹᱜ ᱨᱤᱧ ᱞᱟᱜᱟᱭᱟ ᱦᱟᱸᱜ᱾ ᱟᱪᱪᱷᱟ, ᱴᱷᱤᱠ᱾ ᱯᱨᱚᱫᱤᱯ ᱟᱨ ᱵᱟᱹᱵᱩ ᱪᱟᱸᱫᱽ ᱦᱟᱱᱛᱮ ᱵᱳᱠᱟᱨᱳ ᱥᱮᱫ ᱠᱤᱱ ᱪᱟᱞᱟᱣ ᱞᱮᱱᱟ, ᱥᱟᱢᱳᱥᱟ ᱠᱤᱱ ᱟᱹᱜᱩ ᱟᱠᱟᱫᱮᱭᱟ᱾ ᱡᱚᱢ ᱞᱟᱹᱜᱤᱫ ᱠᱤᱱ ᱞᱟᱹᱭ ᱟᱠᱟᱫᱮᱭᱟ᱾ ᱡᱚᱢ ᱤᱧ ᱦᱟᱸᱜ ᱛᱷᱚᱲᱟ ᱫᱮᱨ ᱨᱮ, ᱠᱤᱭᱩᱸᱠᱤ ᱫᱚᱠᱟᱱ ᱟᱹᱰᱤ ᱵᱷᱤᱲ ᱜᱮᱭᱟ, ᱚᱱᱛᱮᱱᱟᱜ ᱫᱚᱠᱟᱱ, ᱵᱟᱜᱟᱞ ᱨᱮᱱᱟᱜ ᱫᱚᱠᱟᱱ, ᱚᱱᱟᱛᱮ ᱦᱟᱸᱜ ᱵᱟᱱᱟ ᱦᱚᱲ ᱜᱮ ᱦᱟᱸᱜ ᱞᱤᱧ ᱡᱚᱢᱟ ᱦᱟᱸᱜ ᱵᱟᱸᱫᱽ ᱵᱟᱲᱟ ᱠᱟᱛᱮ᱾ ᱱᱚᱰᱮ ᱫᱚᱠᱟᱱ ᱨᱮ ᱢᱮᱱᱟᱜ ᱞᱤᱧᱟ᱾ ᱚᱲᱟᱜ ᱫᱚ ᱮᱱᱟᱱ ᱨᱮᱜᱮ ᱞᱤᱧ ᱛᱤᱭᱳᱜ ᱠᱮᱫᱟ, ᱟᱨ ᱛᱤᱭᱳᱜ ᱵᱟᱲᱟ ᱠᱟᱛᱮ ᱤᱧ ᱫᱚ ᱨᱮᱸᱜᱮᱡ ᱠᱟᱹᱫᱤᱧ ᱛᱟᱦᱮᱱᱟ ᱫᱟᱠᱟ᱾ ᱥᱮᱛᱟᱜ ᱤᱧ ᱡᱚᱢ ᱞᱮᱫᱟ, ᱩᱥᱠᱮ ᱫᱚᱯᱚᱦᱚᱨ ᱠᱚᱨᱮ ᱫᱚ ᱵᱟᱹᱧ ᱡᱚᱢ ᱞᱮᱫᱟ᱾ ᱛᱚ ᱦᱮᱡ ᱮᱱᱟᱞᱤᱧ, ᱩᱥᱠᱮ ᱵᱟᱫ ᱤᱧ ᱫᱚ ᱫᱟᱠᱟ ᱠᱚᱧ ᱡᱚᱢ ᱠᱮᱫᱟ, ᱟᱨ ᱱᱩᱭ ᱫᱚ ᱵᱟᱭ ᱡᱚᱢ ᱠᱟᱫᱟᱭ᱾ ᱟᱨ ᱜᱟᱯᱟ ᱥᱮᱫ ᱞᱩᱜᱩ ᱵᱩᱨᱩ ᱞᱮ ᱪᱟᱞᱟᱜ ᱞᱟᱹᱜᱤᱫ, ᱚᱸᱰᱮ ᱵᱩᱨᱩ ᱨᱮ ᱫᱮᱡᱚᱜ ᱞᱟᱹᱜᱤᱫ᱾ ᱥᱮᱛᱟᱜ ᱨᱮᱜᱮ ᱩᱰᱩᱠ ᱦᱩᱭᱩᱜᱼᱟ ᱦᱟᱸᱜ, ᱳᱭ 3-4 ᱵᱟᱡᱮ ᱠᱚᱛᱮ᱾ ᱚᱱᱟ ᱛᱮᱜᱮ ᱡᱚᱞᱫᱤ ᱱᱤᱛᱚᱜ ᱨᱮ ᱫᱟᱠᱟ ᱠᱚ ᱡᱚᱢ ᱵᱟᱲᱟ ᱠᱟᱛᱮ ᱞᱤᱧ, ᱵᱟᱹᱞᱤᱧ ᱡᱟᱹᱯᱤᱫᱟ ᱠᱷᱟᱱ ᱥᱮᱛᱟᱜ ᱵᱟᱹᱞᱤᱧ ᱵᱮᱨᱮᱫ ᱫᱟᱲᱮᱭᱟᱜᱼᱟ᱾ ᱚᱱᱟ ᱛᱮᱜᱮ ᱡᱚᱞᱫᱤ ᱞᱤᱧ ᱡᱚᱢ ᱮᱫᱟ ᱟᱨ ᱞᱤᱧ ᱟᱨᱟᱢᱟ, ᱥᱮᱛᱟᱜ ᱞᱤᱧ ᱵᱮᱨᱮᱫ ᱫᱟᱲᱮᱭᱟᱜ ᱞᱮᱠᱟ᱾ ᱢᱟ ᱛᱚᱵᱮ ᱠᱷᱟᱱ ᱤᱧ ᱫᱚ ᱵᱷᱤᱰᱤᱭᱳ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮᱧ ᱢᱮᱱᱫᱟ ᱡᱚᱦᱟᱨ᱾ ᱟᱨ ᱠᱩᱥᱤᱭᱟᱜ ᱠᱟᱱᱟ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚᱜᱮ ᱵᱟᱭ ᱵᱟᱭ᱾